ᱵᱤᱡᱮᱰᱤ ᱥᱚᱨᱠᱟᱨ ᱱᱚᱣᱟ ᱢᱟᱲᱟᱝ ᱨᱮ ᱛᱟᱦᱮᱸ ᱠᱟᱱᱟ ᱠᱤᱱ, ᱩᱱᱠᱤᱱ ᱠᱤᱱ ᱨᱚᱲ ᱞᱮᱫᱟ ᱡᱟᱦᱟᱸ ᱵᱷᱩᱢᱤᱦᱤᱱ ᱦᱚᱲ ᱠᱚ, ᱩᱱᱠᱩ ᱢᱤᱫᱴᱤᱡ 4 ᱰᱤᱥᱢᱤᱞ ᱨᱮᱱᱟᱜ ᱢᱤᱫᱴᱤᱡ ᱯᱚᱴᱟ ᱠᱤᱱ ᱮᱢᱟ ᱠᱚᱣᱟ᱾ ᱠᱤᱱᱛᱩ ᱱᱤᱛᱚᱜ ᱵᱤᱡᱮᱯᱤ ᱥᱚᱨᱠᱟᱨ, ᱢᱳᱦᱚᱱ ᱥᱚᱨᱠᱟᱨ ᱦᱮᱡ ᱮᱱ ᱯᱚᱨᱮ ᱧᱮᱞᱮᱫᱼᱟᱭ ᱡᱮ ᱡᱚᱵᱚᱨ ᱫᱚᱠᱷᱚᱞ ᱡᱟᱦᱟᱸ ᱞᱮᱠᱟᱨᱮ ᱩᱪᱪᱷᱮᱫ ᱟᱠᱚ, ᱜᱨᱟᱢᱟᱧᱪᱚᱲ ᱨᱮᱦᱚᱸ ᱟᱨ ᱥᱚᱦᱚᱨᱟᱧᱪᱚᱲ ᱨᱮᱦᱚᱸ᱾ ଯାହା ବି ଦଉଛନ୍ତି ବର୍ତ୍ତମାନ କୌଣସି ସରକାରୀ ଜମି ଜବରଦଖଲ ଉଚ୍ଛେଦ ପାଇଁ ମୋ ପାଖକୁ କିଛି ଆସିନି। ଯଦି ଆସିବ, ଦେନ୍ ସେ ତାର କାର୍ଯ୍ୟାନୁଷ୍ଠାନ ଯୋଉଟାକି ଆଇନ ଅନୁଯାୟୀ ସେଇଟା ହେବ। ᱦᱳᱭ, ᱵᱟᱝᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ ᱡᱮ 244 ᱫᱷᱟᱨᱟ A ᱨᱮ ᱡᱟᱦᱟᱸᱭ ᱨᱚᱲᱮᱫᱼᱟ ᱡᱮ ᱵᱟᱨᱤᱯᱚᱫᱟ ᱠᱷᱚᱱ, ᱵᱟᱝ, ᱵᱟᱝᱨᱤᱯᱚᱥᱤ ᱠᱷᱚᱱ ᱦᱟᱱᱛᱮ ᱫᱚ ᱱᱟᱦᱟᱜ ᱟᱵᱚ ᱢᱟᱱᱮ ᱥᱤᱠᱥ ᱥᱤᱰᱩᱞ ᱠᱟᱱᱟ ᱟᱨ ᱱᱚᱛᱮ ᱫᱚ ᱱᱟᱦᱟᱜ ᱯᱷᱤᱯᱛᱷ ᱥᱤᱰᱩᱞ ᱮᱨᱤᱭᱟ ᱠᱟᱱᱟ᱾ ᱛᱚ ᱡᱟᱦᱟᱸ ᱢᱤᱫᱴᱤᱡ ᱯᱮᱥᱟ ᱮᱠᱴ ᱨᱮᱱᱟᱝ ᱦᱚᱸ ᱜᱮ ᱡᱮ ᱨᱚᱲᱮᱫᱼᱟ, 144 ᱫᱷᱟᱨᱟ A ᱨᱮ ᱨᱚᱲᱮᱫᱼᱟᱭ ᱡᱮ ᱟᱹᱫᱤᱵᱟᱹᱥᱤᱭᱟᱜ ᱡᱮ ᱡᱟᱭᱜᱟ, ᱚᱱᱟ ᱫᱚ ᱵᱷᱟᱨᱚᱛ ᱥᱚᱨᱠᱟᱨ ᱦᱚᱸ ᱠᱤ ᱨᱟᱡᱽᱡᱚ ᱥᱚᱨᱠᱟᱨ ᱦᱚᱸ ᱢᱤᱫ ᱤᱧᱪ ᱦᱚᱸ ᱜᱮ ᱵᱟᱭ ᱤᱫᱤ ᱫᱟᱲᱮᱭᱟᱜᱼᱟ᱾ ᱢᱮᱱ ᱞᱮᱠᱷᱟᱱ ᱱᱤᱛᱚᱜ ᱡᱟᱦᱟᱸ ᱞᱮᱠᱟ ᱩᱲᱤᱥᱥᱟ ᱥᱚᱨᱠᱟᱨ ᱱᱤᱭᱚᱢᱮ ᱵᱚᱫᱚᱞᱮᱜᱼᱟ ᱡᱮ ᱵᱟᱝᱟ, ᱡᱚᱛᱚ ᱦᱚᱲ ᱢᱮᱱ ᱞᱮᱠᱷᱟᱱ ᱡᱟᱦᱟᱸᱭ ᱜᱮ ᱵᱤᱨ ᱵᱩᱨᱩ ᱠᱚᱨᱮᱱᱟᱜ ᱡᱚᱵᱚᱨ ᱫᱚᱠᱷᱚᱞ ᱠᱟᱛᱮ ᱢᱮᱱᱟᱜ ᱟᱠᱟᱫ ᱠᱚᱣᱟ, ᱩᱱᱠᱩ ᱦᱚᱸᱭ ᱞᱟᱜᱟ ᱠᱚᱣᱟ᱾ ᱛᱚ ᱱᱚᱣᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱟᱨ ᱱᱚᱣᱟ ᱡᱩᱫᱤ ᱵᱟᱭ ᱯᱨᱚᱛᱟᱦᱟᱨᱟ, ᱛᱟᱦᱚᱞᱮ ᱟᱜᱟᱢᱤ ᱫᱤᱱ ᱨᱮ ᱡᱚᱛᱚ ᱟᱹᱫᱤᱵᱟᱹᱥᱤ ᱡᱩᱢᱤᱫ ᱠᱟᱛᱮ ᱵᱷᱩᱵᱽᱱᱮᱥᱚᱨ ᱦᱚᱸ ᱥᱮᱱᱚᱜ ᱟᱞᱮ᱾ ᱢᱳᱦᱚᱱ ᱥᱚᱨᱠᱟᱨ ᱵᱟᱝᱢᱟ ᱵᱤᱡᱮᱯᱤ ᱥᱚᱨᱠᱟᱨ ᱵᱤᱨᱳᱫᱷ ᱨᱮ ᱟᱹᱫᱤᱵᱟᱹᱥᱤ ᱠᱚᱣᱟᱜ ᱨᱟᱸᱜᱟᱣᱱᱟ ᱧᱮᱞ ᱧᱟᱢ ᱞᱮᱱᱟ, ᱡᱟᱦᱟᱸ ᱫᱚ ᱥᱩᱱᱫᱚᱨᱜᱚᱲ ᱰᱤᱥᱴᱨᱤᱠᱴ ᱛᱟᱭᱚᱢ ᱛᱟᱭᱚᱢ ᱢᱚᱭᱩᱨᱵᱷᱚᱸᱡᱽ ᱨᱮᱦᱚᱸ ᱢᱤᱫ ᱨᱟᱸᱜᱟᱣᱱᱟ ᱨᱟᱞᱤ ᱧᱮᱞ ᱧᱟᱢ ᱞᱮᱱᱟ᱾ ᱢᱳᱦᱚᱱ ᱢᱟᱹᱡᱷᱤ ᱥᱚᱨᱠᱟᱨ ᱵᱟᱝᱢᱟ ᱵᱤᱡᱮᱯᱤ ᱥᱚᱨᱠᱟᱨ ᱳᱰᱤᱥᱟ ᱨᱮ ᱢᱤᱫ ᱪᱟᱸᱫᱚ ᱵᱟᱝ ᱦᱩᱭᱩᱜ ᱵᱷᱤᱛᱨᱤ ᱨᱮᱜᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱧᱮᱞ ᱧᱟᱢ ᱟᱠᱟᱱᱟ, ᱡᱟᱦᱟᱸ ᱫᱚ ᱢᱤᱫ ᱟᱭᱤᱱ ᱮ ᱟᱹᱜᱩ ᱟᱠᱟᱫᱼᱟ ᱡᱮ ᱵᱟᱡᱟᱨ ᱨᱮ ᱟᱨ ᱟᱹᱛᱩ ᱫᱤᱥᱚᱢ ᱨᱮ ᱡᱟᱦᱟᱸᱭ ᱠᱚ ᱥᱚᱨᱠᱟᱨ ᱡᱟᱭᱜᱟ ᱡᱚᱢᱤᱱ ᱪᱮᱛᱟᱱ ᱨᱮ ᱚᱲᱟᱜ ᱫᱩᱣᱟᱹᱨ ᱪᱟᱥᱵᱟᱥ ᱠᱟᱛᱮᱫ ᱢᱮᱱᱟᱜᱼᱟ ᱠᱚᱣᱟ, ᱩᱱᱠᱩ ᱵᱮᱫᱚᱠᱷᱚᱞ ᱠᱚᱣᱟᱭ ᱪᱮ ᱚᱱᱟ ᱡᱟᱭᱜᱟ ᱡᱚᱢᱤᱱ ᱪᱮ ᱚᱛ ᱦᱟᱥᱟ ᱥᱚᱨᱠᱟᱨᱮ ᱤᱫᱤᱭᱟ ᱢᱮᱱᱛᱮ ᱢᱤᱫ ᱟᱭᱤᱱ ᱮ ᱞᱟᱹᱜᱩ ᱟᱠᱟᱫᱼᱟ᱾ ᱟᱨ ᱚᱱᱟ ᱞᱟᱹᱜᱩ ᱥᱟᱶ ᱥᱟᱶ ᱛᱮᱜᱮ ᱥᱚᱨᱠᱟᱨ ᱨᱤᱱ ᱚᱫᱷᱤᱠᱟᱨᱤ ᱠᱚ ᱪᱮ ᱯᱨᱚᱥᱟᱥᱚᱱ ᱠᱚ ᱚᱱᱟ ᱮᱠᱥᱚᱱ ᱢᱩᱰ ᱨᱮ ᱠᱚ ᱧᱮᱞ ᱧᱟᱢ ᱮᱱᱟ᱾ ᱚᱱᱟ ᱠᱷᱟᱹᱛᱤᱨ ᱛᱮ ᱢᱚᱭᱩᱨᱵᱷᱚᱸᱡᱽ ᱨᱮᱦᱚᱸ ᱚᱱᱟ ᱨᱟᱸᱜᱟᱣᱱᱟ ᱨᱟᱞᱤ ᱧᱮᱞ ᱧᱟᱢ ᱟᱠᱟᱱᱟ, ᱡᱟᱦᱟᱸ ᱫᱚ ᱦᱚᱞᱟ ᱵᱤᱥᱩᱭ ᱴᱚᱴᱷᱟ ᱨᱤᱱ ᱟᱹᱫᱤᱵᱟᱹᱥᱤ ᱠᱚ ᱵᱤᱥᱩᱭ ᱛᱚᱦᱥᱤᱞᱫᱟᱨ ᱢᱤᱫ ᱢᱮᱢᱳᱨᱟᱱᱰᱟᱢ ᱠᱚ ᱮᱢ ᱟᱠᱟᱫᱮᱭᱟ, ᱡᱟᱦᱟᱸ ᱨᱮᱠᱚ ᱢᱮᱱ ᱦᱚᱪᱚ ᱟᱠᱟᱫᱼᱟ ᱡᱮ ᱢᱳᱦᱚᱱ ᱥᱚᱨᱠᱟᱨ ᱪᱮ ᱵᱤᱡᱮᱯᱤ ᱥᱚᱨᱠᱟᱨ ᱱᱚᱣᱟ ᱟᱭᱤᱱ ᱞᱚᱜᱚᱱ ᱞᱮ ᱟᱯᱚᱥ ᱨᱩᱣᱟᱹᱲ ᱢᱟ ᱟᱨ ᱡᱟᱦᱟᱸᱭ ᱠᱚ ᱡᱚᱝᱜᱚᱞ ᱡᱚᱢᱤ ᱠᱚ ᱫᱚᱠᱷᱚᱞ ᱟᱠᱟᱫᱼᱟ, ᱩᱱᱠᱩ ᱡᱚᱝᱜᱚᱞ ᱡᱚᱢᱤ ᱯᱚᱴᱟᱭ ᱮᱢᱟ ᱠᱚᱢᱟ ᱢᱮᱱᱛᱮ ᱱᱚᱝᱠᱟᱱ ᱫᱟᱹᱵᱤ ᱠᱚ ᱫᱚᱦᱚ ᱟᱠᱟᱫᱼᱟ᱾ ᱱᱚᱣᱟ ᱫᱚ ᱢᱳᱦᱚᱱ ᱢᱟᱹᱡᱷᱤ ᱵᱟᱝᱢᱟ ᱵᱤᱡᱮᱯᱤ ᱥᱚᱨᱠᱟᱨ ᱵᱤᱨᱳᱫᱷ ᱨᱮ ᱟᱹᱫᱤᱵᱟᱹᱥᱤᱭᱟᱜ ᱡᱚᱛᱚ ᱠᱷᱚᱱ ᱢᱟᱨᱟᱝ ᱫᱚᱥᱟᱨ ᱨᱟᱞᱤ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱡᱚᱦᱟᱨ ᱜᱮ, ᱟᱹᱰᱤ ᱟᱹᱰᱤ ᱥᱟᱨᱦᱟᱣ ᱡᱟᱦᱟᱸ᱾ ᱟᱨ ᱟᱹᱞᱤᱧᱟᱜ ᱧᱩᱛᱩᱢ ᱫᱚ ᱥᱮᱠᱷᱚᱨ ᱢᱟᱦᱟᱞᱤ, ᱵᱤᱥᱩᱭ ᱵᱞᱚᱠ ᱱᱚᱣᱟᱜᱟᱸ ᱠᱷᱚᱱ᱾ ᱜᱚᱢᱠᱮ, ᱛᱮᱦᱮᱧᱟᱜ ᱢᱤᱪᱷᱤᱞ ᱡᱟᱦᱟᱸ ᱯᱮ ᱧᱮᱞᱚᱜ ᱠᱟᱱ ᱛᱟᱦᱮᱸ ᱟᱯᱮ ᱵᱤᱥᱩᱭ ᱵᱞᱚᱠ ᱨᱮ, ᱪᱮᱫ ᱨᱮᱭᱟᱜ ᱯᱮ ᱢᱤᱪᱷᱤᱞ ᱞᱮᱫᱼᱟ ᱯᱮ ᱱᱟᱦᱟᱜ? ᱛᱮᱦᱮᱧ ᱱᱚᱣᱟ ᱢᱤᱪᱷᱤᱞ ᱱᱚᱣᱟ ᱤᱫᱤ ᱠᱟᱛᱮ ᱦᱩᱭᱮᱱᱟ, ᱡᱮᱢᱚᱱ ᱠᱤ ᱡᱚᱛᱚ ᱦᱚᱲ ᱜᱮᱵᱚᱱ ᱵᱟᱲᱟᱭᱟ, ᱵᱷᱟᱨᱚᱛ ᱥᱟᱫᱷᱤᱱᱮᱱ ᱛᱟᱭᱚᱢ ᱵᱷᱟᱨᱚᱛ ᱥᱚᱨᱠᱟᱨ ᱟᱹᱰᱤᱜᱟᱱ ᱥᱚᱢᱚᱭ ᱨᱮ ᱵᱤᱵᱷᱤᱱᱱᱚ ᱯᱨᱚᱠᱟᱨ ᱟᱭᱤᱱᱮ ᱟᱹᱜᱩᱭᱮᱫᱼᱟ᱾ 2006 ᱨᱮ ᱡᱟᱦᱟᱸ ᱞᱮᱠᱟ ᱡᱚᱝᱜᱚᱞ ᱡᱚᱢᱤ ᱚᱫᱷᱤᱠᱟᱨ ᱨᱮᱱᱟᱜ ᱟᱭᱤᱱᱮ ᱟᱹᱜᱩ ᱠᱮᱜᱼᱟ, ᱛᱚ ᱚᱸᱰᱮ ᱱᱚᱣᱟ ᱡᱤᱱᱤᱥ ᱢᱤᱫᱴᱤᱡ ᱧᱮᱞ ᱧᱟᱢ ᱞᱮᱱᱟ ᱡᱮ ᱟᱵᱚ ᱡᱚ ᱡᱚᱝᱜᱚᱞ ᱡᱚᱢᱤ ᱚᱫᱷᱤᱠᱟᱨ ᱨᱮᱱᱟᱜ ᱡᱮ ᱯᱚᱴᱴᱟ ᱡᱟᱦᱟᱸ ᱵᱚᱱ ᱨᱚᱲᱮᱫᱼᱟ, ᱛᱚ ᱚᱱᱟ ᱧᱟᱢ ᱨᱮᱱᱟᱝ ᱛᱟᱦᱮᱸ ᱠᱟᱱᱟ᱾ ᱠᱤᱱᱛᱩ ᱱᱤᱛᱚᱜ ᱪᱤᱠᱟᱹᱭᱮᱱᱟ, ᱚᱱᱟ ᱯᱷᱟᱭᱤᱞ ᱠᱚᱦᱚᱸ ᱚᱠᱟᱭᱮᱱ ᱪᱚᱝ, ᱚᱠᱟ ᱨᱮᱠᱚ ᱩᱠᱩ ᱠᱮᱜᱼᱟ, ᱚᱠᱟ ᱪᱮᱫ ᱠᱚ ᱪᱤᱠᱟᱹ ᱠᱮᱜᱼᱟ᱾ ᱛᱚ ᱱᱤᱛᱚᱜ ᱡᱟᱦᱟᱸ ᱞᱮᱠᱟ ᱵᱤᱡᱮᱰᱤ ᱥᱚᱨᱠᱟᱨ ᱱᱚᱣᱟ ᱢᱟᱲᱟᱝ ᱨᱮ ᱛᱟᱦᱮᱸ ᱠᱟᱱᱟ ᱠᱤᱱ, ᱩᱱᱠᱤᱱ ᱠᱤᱱ ᱨᱚᱲᱟ, ᱟᱫᱚ ᱡᱟᱦᱟᱸ ᱵᱷᱩᱢᱤᱦᱤᱱ ᱦᱚᱲ ᱠᱚ, ᱩᱱᱠᱩ ᱢᱤᱫᱴᱤᱡ 4 ᱰᱤᱥᱢᱤᱞ ᱨᱮᱱᱟᱝ ᱢᱤᱫᱴᱤᱡ ᱯᱚᱴᱴᱟ ᱠᱤᱱ ᱮᱢᱟ ᱠᱚᱣᱟ᱾ ᱠᱤᱱᱛᱩ ᱱᱤᱛᱚᱜ ᱵᱤᱡᱮᱯᱤ ᱥᱚᱨᱠᱟᱨ, ᱢᱳᱦᱚᱱ ᱥᱚᱨᱠᱟᱨ ᱦᱮᱡ ᱮᱱ ᱯᱚᱨᱮ ᱧᱮᱞᱮᱫᱼᱟᱭ ᱡᱮ ᱡᱚᱵᱚᱨ ᱫᱚᱠᱷᱚᱞ ᱡᱟᱦᱟᱸ ᱞᱮᱠᱟᱨᱮ ᱩᱪᱪᱷᱮᱫᱟᱠᱚ ᱜᱨᱟᱢᱟᱧᱪᱚᱞ ᱨᱮᱦᱚᱸ ᱟᱨ ᱥᱚᱦᱚᱨᱟᱧᱪᱚᱞ ᱨᱮᱦᱚᱸ᱾ ᱛᱚ ᱱᱚᱜᱼᱚ ᱱᱟ ᱤᱫᱤ ᱠᱟᱛᱮ ᱛᱮᱦᱮᱧ ᱠᱚᱞᱮᱠᱴᱚᱨ ᱚᱰᱟᱨ ᱠᱤᱱ ᱮᱢ ᱞᱮᱫᱼᱟ ᱛᱚᱦᱥᱤᱞᱫᱟᱨ ᱴᱷᱮᱱ, ᱚᱱᱟ ᱤᱫᱤ ᱠᱟᱛᱮ ᱥᱟᱱᱟᱢ ᱦᱚᱲ ᱞᱮ ᱦᱮᱡ ᱟᱠᱟᱱᱟ ᱛᱮᱦᱮᱧ᱾ ᱟᱨ ᱛᱚᱦᱥᱤᱞᱫᱟᱨ ᱴᱷᱮᱱ ᱜᱷᱮᱨᱟᱣ ᱟᱨ ᱟᱞᱮᱭᱟᱜ ᱡᱟᱦᱟᱸ ᱟᱨᱫᱟᱥ, ᱚᱱᱟ ᱞᱮ ᱞᱟᱹᱭ ᱟᱹᱠᱤᱱ ᱠᱟᱱᱟ᱾ ᱡᱩᱫᱤ ᱱᱚᱣᱟ ᱢᱤᱪᱷᱤᱞ ᱡᱩᱫᱤ ᱵᱟᱭ ᱯᱨᱚᱛᱟᱦᱟᱨᱟᱭ, ᱮᱱᱠᱷᱟᱱ ᱟᱯᱮ ᱟᱜᱟᱢ ᱫᱤᱱ ᱪᱮᱫ ᱯᱮ ᱪᱤᱠᱟᱹᱭᱟᱯᱮ? ᱟᱜᱟᱢᱤ ᱫᱤᱱ ᱨᱮ ᱟᱹᱰᱤᱜᱟᱱ ᱩᱭᱦᱟᱹᱨ ᱢᱟ ᱢᱮᱱᱟᱜ ᱟᱠᱟᱫᱼᱟ᱾ ᱡᱩᱫᱤ ᱱᱚᱣᱟ ᱡᱤᱱᱤᱥ ᱢᱳᱦᱚᱱ ᱥᱚᱨᱠᱟᱨ ᱵᱟᱭ ᱯᱨᱚᱛᱟᱦᱟᱨᱟ, ᱛᱟᱦᱚᱞᱮ ᱟᱡ ᱴᱷᱮᱱ ᱵᱷᱩᱵᱽᱱᱮᱥᱚᱨ ᱦᱚᱸ ᱜᱮ ᱥᱮᱱ ᱠᱟᱛᱮ ᱱᱚᱣᱟ ᱨᱮᱱᱟᱝ ᱡᱚᱛᱚ ᱦᱚᱲ ᱡᱩᱢᱤᱫ ᱠᱟᱛᱮ ᱥᱮᱱᱚᱜ ᱟᱞᱮ ᱟᱨ ᱟᱡ ᱞᱮ ᱞᱟᱹᱭ ᱟᱭᱟ ᱡᱮ ᱱᱚᱣᱟ ᱡᱟᱦᱟᱸ ᱦᱩᱭᱩᱜ ᱠᱟᱱᱟ, ᱱᱚᱣᱟ ᱫᱚ ᱵᱮᱥ ᱵᱟᱭ ᱦᱩᱭᱩᱜ ᱠᱟᱱᱟ᱾ ᱟᱨ ᱱᱚᱣᱟ ᱢᱟ ᱜᱚᱢᱠᱮ ᱟᱯᱮ ᱯᱷᱤᱯᱛᱷ ᱥᱤᱰᱩᱞ ᱮᱨᱤᱭᱟ ᱠᱟᱱᱟ, ᱱᱚᱣᱟ ᱢᱟ ᱦᱩᱱᱟᱹᱝ ᱟᱯᱮᱭᱟᱜ ᱡᱟᱭᱜᱟ ᱠᱟᱱᱟ ᱢᱮᱱᱛᱮ ᱵᱟᱰᱟᱭᱚᱜ ᱠᱟᱱᱟ᱾ ᱦᱳᱭ, ᱵᱟᱝᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ ᱡᱮ 244 ᱫᱷᱟᱨᱟ A ᱨᱮ ᱡᱟᱦᱟᱸᱭ ᱨᱚᱲᱮᱫᱼᱟ ᱡᱮ ᱵᱟᱨᱤᱯᱚᱫᱟ ᱠᱷᱚᱱ, ᱵᱟᱝ, ᱵᱟᱝᱨᱤᱯᱚᱥᱤ ᱠᱷᱚᱱ ᱦᱟᱱᱛᱮ ᱫᱚ ᱱᱟᱦᱟᱜ ᱟᱵᱚ ᱥᱤᱠᱥ, ᱢᱟᱱᱮ ᱥᱤᱠᱥ ᱥᱤᱰᱩᱞ ᱠᱟᱱᱟ ᱟᱨ ᱱᱚᱛᱮ ᱫᱚ ᱱᱟᱦᱟᱜ ᱯᱷᱤᱯᱛᱷ ᱥᱤᱰᱩᱞ ᱮᱨᱤᱭᱟ ᱠᱟᱱᱟ᱾ ᱛᱚ ᱡᱟᱦᱟᱸ ᱢᱤᱫᱴᱤᱡ ᱯᱮᱥᱟ ᱮᱠᱴ ᱨᱮᱱᱟᱝ ᱦᱚᱸ ᱜᱮ ᱡᱮ ᱨᱚᱲᱮᱫᱼᱟ, 144 ᱫᱷᱟᱨᱟ A ᱨᱮ ᱨᱚᱲᱮᱫᱼᱟᱭ ᱡᱮ ᱟᱹᱫᱤᱵᱟᱹᱥᱤᱭᱟᱜ ᱡᱚ ᱡᱟᱭᱜᱟ, ᱚᱱᱟ ᱫᱚ ᱵᱷᱟᱨᱚᱛ ᱥᱚᱨᱠᱟᱨ ᱦᱚᱸ ᱠᱤ ᱨᱟᱡᱽᱡᱚ ᱥᱚᱨᱠᱟᱨ ᱦᱚᱸ ᱢᱤᱫ ᱥᱚᱸᱜᱮ ᱵᱟᱭ ᱤᱫᱤ ᱫᱟᱲᱮᱭᱟᱜᱼᱟ᱾ ᱢᱮᱱ ᱞᱮᱠᱷᱟᱱ ᱱᱤᱛᱚᱜ ᱡᱟᱦᱟᱸ ᱞᱮᱠᱟ ᱩᱲᱤᱥᱥᱟ ᱥᱚᱨᱠᱟᱨ ᱱᱤᱭᱚᱢᱮ ᱵᱚᱫᱚᱞᱮᱜᱼᱟ ᱡᱮ ᱵᱟᱝᱟ, ᱡᱚᱛᱚ ᱦᱚᱲ ᱢᱮᱱ ᱞᱮᱠᱷᱟᱱ ᱡᱟᱦᱟᱸᱭ ᱜᱮ ᱵᱤᱨ ᱵᱩᱨᱩ ᱠᱚᱨᱮᱱᱟᱜ ᱡᱚᱵᱚᱨ ᱫᱚᱠᱷᱚᱞ ᱠᱟᱛᱮ ᱢᱮᱱᱟᱜ ᱟᱠᱟᱫ ᱠᱚᱣᱟ, ᱩᱱᱠᱩ ᱦᱚᱸᱭ ᱞᱟᱜᱟ ᱠᱚᱣᱟ᱾ ᱛᱚ ᱱᱚᱣᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱟᱨ ᱱᱚᱣᱟ ᱡᱩᱫᱤ ᱵᱟᱭ ᱯᱨᱚᱛᱟᱦᱟᱨᱟ, ᱛᱟᱦᱚᱞᱮ ᱟᱜᱟᱢᱤ ᱫᱤᱱ ᱨᱮ ᱡᱚᱛᱚ ᱟᱹᱫᱤᱵᱟᱹᱥᱤ ᱡᱩᱢᱤᱫ ᱠᱟᱛᱮ ᱵᱷᱩᱵᱽᱱᱮᱥᱚᱨ ᱦᱚᱸ ᱥᱮᱱᱚᱜ ᱟᱞᱮ, ᱱᱤᱭᱟᱹ ᱦᱚᱸ ᱟᱥᱟ ᱫᱚᱦᱚ ᱟᱠᱟᱱᱟ᱾